ᱛᱚ ᱡᱚᱦᱟᱨ ᱜᱮ ᱜᱟᱛᱮ ᱠᱚ, ᱪᱚᱞᱚ ᱛᱤᱦᱤᱧ ᱫᱚ ᱟᱞᱮ ᱥᱟᱶᱛᱮ ᱦᱤᱡᱽᱞᱟᱹ ᱢᱮᱞᱟ ᱧᱮᱞ᱾ ᱟᱨ ᱚᱱᱮ ᱢᱟᱨᱟᱝ ᱢᱟᱨᱟᱝ ᱯᱳᱥᱴᱟᱨ ᱠᱚ ᱞᱟᱜᱟᱣ ᱠᱟᱱᱟ ᱜᱚᱴᱟ᱾ ᱟᱨ ᱱᱚᱣᱟ ᱢᱮᱞᱟ ᱫᱚ ᱮᱦᱚᱵ ᱟᱠᱟᱱᱟ 16 ᱯᱷᱮᱵᱽᱨᱩᱣᱟᱨᱤ ᱠᱷᱚᱡ ᱟᱨ ᱛᱟᱦᱮᱱᱚᱜᱼᱟ 23 ᱯᱷᱮᱵᱽᱨᱩᱣᱟᱨᱤ ᱦᱟᱹᱵᱤᱡ᱾ ᱛᱚ ᱟᱨ ᱛᱤᱦᱤᱧ ᱫᱚ ᱚᱴᱳ ᱛᱮᱞᱮ ᱪᱟᱞᱟᱜ ᱠᱟᱱ ᱤᱭᱟᱹᱛᱮ ᱜᱤᱫᱽᱨᱟᱹ ᱫᱚ ᱯᱩᱨᱟᱹ ᱨᱟᱹᱥᱠᱟᱹ ᱢᱮᱱᱟᱜ ᱠᱚᱣᱟ᱾ ᱟᱨ ᱱᱚᱜᱼᱚᱭ ᱤᱱᱠᱟ ᱠᱟᱛᱮ ᱜᱮ ᱥᱮᱴᱮᱨ ᱱᱟᱞᱮ ᱦᱤᱡᱽᱞᱟᱹ ᱢᱮᱞᱟ᱾ ᱱᱚᱣᱟ ᱠᱚᱨᱮ ᱫᱚ ᱯᱟᱨᱠᱤᱝ ᱠᱟᱱᱟ᱾ ᱟᱨ ᱥᱮᱴᱮᱨ ᱥᱟᱶ ᱛᱮᱜᱮ ᱱᱩᱠᱩ ᱮᱱᱮᱡ ᱠᱚᱞᱮ ᱧᱮᱞ ᱧᱟᱢ ᱠᱮᱫ ᱠᱚᱣᱟ᱾ ᱛᱚ ᱱᱩᱠᱩ ᱞᱮ ᱧᱮᱞ ᱵᱟᱲᱟ ᱠᱟᱛᱮ ᱱᱤᱛᱚᱜ ᱫᱚᱞᱮ ᱪᱟᱞᱟᱜ ᱠᱟᱱᱟ ᱢᱮᱱ ᱜᱮᱴ ᱱᱟᱠᱷᱟ ᱛᱮᱞᱮ ᱵᱚᱞᱚᱜᱼᱟ᱾ ᱟᱨ ᱦᱚᱸᱜᱼᱚ ᱱᱚᱝᱠᱟ ᱯᱩᱨᱟᱹ ᱡᱚᱢᱟᱜ ᱠᱚᱠᱚ ᱫᱚᱠᱟᱱ ᱠᱟᱫᱟ᱾ ᱱᱚᱣᱟ ᱫᱚ ᱠᱟᱱᱟ ᱢᱮᱱ ᱜᱮᱴ᱾ ᱟᱨ ᱱᱚᱝᱠᱟ ᱛᱮᱜᱮ ᱱᱤᱛᱚᱜ ᱞᱮ ᱵᱚᱞᱚᱜᱼᱟ᱾ ᱟᱨ ᱦᱚᱸᱜᱼᱚ ᱱᱚᱰᱮ ᱮᱠᱫᱚᱢ ᱟᱹᱰᱤ ᱠᱤᱭᱩᱴ ᱠᱤᱭᱩᱴ ᱱᱩᱠᱩ ᱛᱚᱛᱟᱭ ᱞᱟᱜᱟᱣ ᱟᱠᱟᱫ ᱠᱚ ᱛᱟᱦᱮᱱᱟ ᱱᱩᱭ ᱦᱚᱲ ᱟᱹᱠᱷᱨᱤᱧ ᱞᱟᱹᱜᱤᱫ᱾ ᱟᱹᱰᱤ ᱢᱚᱡᱽ ᱠᱚ ᱧᱮᱞᱚᱜ ᱠᱟᱱ ᱛᱟᱦᱮᱱᱟ᱾ ᱟᱨ ᱵᱷᱤᱛᱨᱤ ᱨᱮᱢᱟ ᱥᱮ ᱩᱱᱟᱹᱜ ᱜᱤᱫᱽᱨᱟᱹᱣᱟᱜ ᱜᱟᱛᱮ ᱵᱟᱞᱟ ᱟᱭᱴᱮᱢ ᱠᱚ ᱛᱟᱦᱮᱸ ᱠᱟᱱᱟ, ᱵᱟᱞᱩᱱᱥ ᱟᱨ ᱵᱟᱞᱩᱱᱥ᱾ ᱜᱤᱫᱽᱨᱟᱹ ᱢᱟᱠᱚ ᱟᱠ ᱵᱟᱠᱟᱣ ᱪᱟᱵᱟᱭᱮᱱ ᱛᱤᱧᱟᱹ ᱧᱮᱞ ᱥᱟᱶ ᱛᱮᱜᱮ᱾ ᱟᱫᱚᱧ ᱢᱮᱛᱟᱜ ᱠᱚᱣᱟ, "ᱵᱟᱫᱽ ᱨᱮᱵᱚ ᱦᱟᱛᱟᱣᱟ, ᱯᱟᱹᱦᱤᱞ ᱵᱚ ᱧᱮᱞ ᱞᱟᱦᱟ ᱞᱮᱜᱮ᱾" ᱟᱨ ᱱᱤᱛᱚᱜ ᱫᱚ ᱦᱚᱸᱜᱼᱚ ᱱᱚᱝᱠᱟ ᱥᱴᱚᱞ ᱠᱚ ᱞᱟᱜᱟᱣ ᱠᱟᱫᱟ ᱟᱭᱢᱟ ᱰᱷᱮᱨ᱾ ᱛᱚ ᱱᱚᱣᱟ ᱠᱚᱜᱮ ᱧᱮᱞ ᱦᱩᱭᱩᱜ ᱠᱟᱱᱟ᱾ ᱱᱚᱣᱟ ᱫᱚ ᱯᱟᱹᱧᱪᱤ ᱞᱩᱝᱜᱤ ᱣᱟᱞᱟ ᱥᱴᱚᱞ, ᱟᱹᱰᱤ ᱱᱟᱯᱟᱭ ᱱᱟᱯᱟᱭ ᱯᱟᱹᱧᱪᱤ ᱞᱩᱝᱜᱤ ᱛᱟᱦᱮᱸ ᱠᱟᱱᱟ᱾ ᱟᱨ ᱦᱚᱸᱜᱼᱚ ᱱᱚᱣᱟ ᱰᱟᱹᱞᱤᱡ, ᱱᱚᱣᱟ ᱨᱮᱭᱟᱜ ᱫᱟᱢ ᱛᱟᱦᱮᱸ ᱠᱟᱱᱟ 800 ᱴᱟᱠᱟ᱾ ᱟᱨ ᱢᱤᱫ ᱡᱟᱭᱜᱟ ᱨᱤᱧ ᱠᱩᱞᱤ ᱞᱮᱫ ᱠᱚᱣᱟ, ᱚᱸᱰᱮ ᱫᱚᱠᱚ ᱞᱟᱹᱭ ᱟᱹᱫᱤᱧ ᱛᱟᱦᱮᱱᱟ 1000 ᱴᱟᱠᱟ᱾ ᱛᱚ ᱡᱟᱦᱟᱸᱭ ᱠᱚ ᱦᱟᱛᱟᱣ ᱨᱮᱭᱟᱜ ᱢᱮᱱᱟᱜ ᱠᱷᱟᱱ ᱫᱚ ᱠᱩᱞᱤ ᱴᱷᱤᱠ ᱠᱟᱛᱮ ᱜᱮ ᱦᱟᱛᱟᱣ ᱛᱟᱵᱚᱱ ᱯᱮ᱾ ᱟᱨ ᱱᱚᱣᱟ ᱫᱚ ᱠᱟᱱᱟ ᱴᱮᱵᱚᱞ ᱠᱞᱚᱛᱷ ᱨᱮᱭᱟᱜ ᱫᱚᱠᱟᱱ᱾ ᱟᱨ ᱯᱷᱤᱨ ᱵᱟᱞᱩᱱᱥ ᱟᱨ ᱵᱟᱞᱩᱱᱥ, ᱜᱚᱴᱟ ᱜᱮ ᱯᱩᱨᱟᱹ ᱮᱠᱫᱚᱢ ᱵᱟᱞᱩᱱᱥ ᱨᱮᱭᱟᱜ ᱫᱚᱠᱟᱱ ᱛᱟᱦᱮᱸ ᱠᱟᱱᱟ᱾ ᱟᱨ ᱦᱚᱸ ᱦᱚᱸᱜᱼᱚᱭ ᱯᱟᱹᱧᱪᱤ ᱞᱩᱝᱜᱤ ᱫᱚᱠᱟᱱ᱾ ᱱᱮᱥ ᱫᱚᱧ ᱧᱮᱞ ᱠᱮᱫᱟ ᱥᱮ ᱯᱩᱨᱟᱹ ᱯᱟᱹᱧᱪᱤ ᱞᱩᱝᱜᱤ ᱨᱮᱭᱟᱜ ᱟᱭᱢᱟ ᱫᱚᱠᱟᱱ ᱠᱚ ᱞᱟᱜᱟᱣ ᱟᱠᱟᱫᱟ᱾ ᱡᱚ ᱯᱤᱪᱷᱞᱟ ᱥᱟᱞ ᱠᱚ ᱠᱷᱚᱡ ᱦᱚᱸ ᱱᱮᱥ ᱫᱚ ᱵᱚᱞᱮ ᱟᱹᱰᱤ ᱟᱭᱢᱟ ᱜᱮ ᱯᱟᱹᱧᱪᱤ ᱞᱩᱝᱜᱤ ᱨᱮᱭᱟᱜ ᱫᱚᱠᱟᱱ ᱢᱮᱱᱟᱜᱼᱟ᱾ ᱯᱟᱹᱧᱪᱤ ᱥᱟᱹᱲᱤ ᱦᱚᱸ ᱟᱹᱰᱤ ᱱᱟᱯᱟᱭ ᱱᱟᱯᱟᱭ ᱛᱟᱦᱮᱸ ᱠᱟᱱᱟ᱾ ᱟᱨ ᱯᱷᱤᱨ ᱞᱟᱦᱟ ᱥᱮᱫ ᱞᱮ ᱞᱟᱦᱟᱭᱮᱱᱟ, ᱛᱚ ᱱᱚᱰᱮ ᱦᱚᱸ ᱱᱚᱣᱟ ᱯᱟᱹᱧᱪᱤ ᱞᱩᱝᱜᱤ ᱨᱮᱭᱟᱜ ᱜᱮ ᱟᱹᱰᱤ ᱱᱟᱯᱟᱭ ᱱᱟᱯᱟᱭ ᱯᱟᱹᱧᱪᱤ ᱞᱩᱝᱜᱤ ᱜᱮ ᱛᱟᱦᱮᱸ ᱠᱟᱱᱟ᱾ ᱟᱨ ᱚᱸᱰᱮ ᱛᱟᱦᱮᱸ ᱠᱟᱱᱟ ᱢᱤᱫᱴᱮᱡ ᱚᱱᱟ ᱜᱷᱟᱨᱮᱞᱩ, ᱚᱱᱟ ᱚᱲᱟᱜ ᱥᱟᱡᱟᱣ ᱥᱟᱯᱲᱟᱣ ᱣᱟᱞᱟ ᱥᱟᱢᱟᱱ᱾ ᱛᱚ ᱟᱹᱰᱤ ᱢᱚᱡᱽ ᱢᱚᱡᱽ ᱚᱱᱟ ᱞᱮᱢᱯ ᱞᱟᱹᱜᱤᱫ ᱛᱟᱦᱮᱸ ᱠᱟᱱᱟ, ᱚᱱᱟ ᱢᱟᱫ ᱨᱮᱭᱟᱜ ᱠᱚ ᱵᱮᱱᱟᱣ ᱟᱠᱟᱫ ᱛᱟᱦᱮᱱᱟ᱾ ᱟᱫᱚ ᱟᱨ ᱱᱩᱠᱩ ᱜᱤᱫᱽᱨᱟᱹ ᱱᱚᱰᱮᱱ ᱠᱚ ᱟᱹᱰᱤ ᱢᱚᱡᱽ ᱧᱮᱞ ᱠᱟᱛᱮ ᱠᱚ ᱯᱷᱳᱴᱳᱜ ᱠᱟᱱ ᱛᱟᱦᱮᱱᱟ, ᱛᱚ ᱩᱱᱠᱩᱣᱟᱜ ᱵᱷᱤᱰᱤᱭᱳ ᱦᱚᱸ ᱚᱱᱟᱧ ᱦᱟᱛᱟᱣ ᱠᱮᱫᱟ᱾ ᱟᱨ ᱱᱚᱣᱟ ᱫᱚ ᱠᱟᱱᱟ ᱚᱱᱟ ᱩᱱ ᱨᱮᱭᱟᱜ ᱜᱟᱡᱽᱨᱟ, ᱚᱱᱟ ᱠᱞᱤᱯ ᱣᱟᱞᱟ ᱟᱨ ᱚᱱᱟ ᱞᱟᱢᱵᱟ ᱣᱟᱞᱟ ᱦᱚᱸ, ᱱᱚᱣᱟ ᱦᱚᱸ ᱟᱹᱰᱤ ᱢᱚᱡᱽ ᱜᱮ ᱛᱟᱦᱮᱸ ᱠᱟᱱᱟ᱾ ᱟᱨ ᱵᱟᱹᱵᱩ ᱫᱚ ᱦᱚᱸ ᱚᱸᱰᱮ ᱦᱟᱛᱟᱣ ᱠᱮᱫ ᱛᱟᱞᱮᱭᱟ ᱱᱚᱣᱟ ᱥᱴᱤᱠᱟᱨ᱾ ᱟᱨ ᱯᱷᱤᱨ ᱤᱱᱟᱹ ᱵᱟᱫᱽ ᱞᱮ ᱪᱟᱞᱟᱣ ᱮᱱᱟ ᱚᱱᱟ ᱛᱷᱟᱱ ᱴᱷᱮᱡ, ᱚᱸᱰᱮ ᱰᱚᱵᱚᱜ ᱡᱚᱦᱟᱨ ᱵᱟᱲᱟ ᱠᱟᱛᱮ ᱯᱨᱚᱥᱟᱫᱤ ᱠᱚ ᱦᱟᱛᱟᱣ ᱠᱟᱛᱮ ᱟᱨᱦᱚᱸ ᱞᱟᱦᱟ ᱥᱮᱫ ᱞᱮ ᱪᱟᱞᱟᱜ ᱠᱟᱱᱟ ᱱᱤᱛᱚᱜ ᱫᱚ᱾ ᱟᱨ ᱦᱚᱸᱜᱼᱚᱭ ᱱᱤᱛᱚᱜ ᱫᱚᱞᱮ ᱦᱮᱡ ᱟᱠᱟᱱᱟ ᱱᱚᱣᱟ ᱯᱨᱚᱫᱚᱨᱥᱱᱤ ᱣᱟᱞᱟ, ᱠᱨᱤᱥᱤ ᱯᱨᱚᱫᱚᱨᱥᱱᱤ ᱣᱟᱞᱟ᱾ ᱛᱚ ᱟᱯᱮ ᱦᱚᱸ ᱧᱮᱞ ᱛᱟᱵᱚᱱ ᱯᱮ, ᱪᱚᱞᱚ ᱟᱞᱮ ᱥᱟᱶ ᱥᱟᱶᱛᱮ᱾ ᱢᱚᱴᱟ ᱢᱚᱴᱟ ᱠᱟᱫᱩ ᱠᱚᱠᱚ ᱞᱟᱜᱟᱣ ᱟᱠᱟᱫᱟ᱾ ᱤᱛᱱᱟ ᱠᱟᱫᱩ᱾ वो मछली बेच रहा है, बोल रहा है। हाँ, अच्छा। ᱟᱨ ᱱᱤᱛᱚᱜ ᱫᱚᱞᱮ ᱦᱮᱡ ᱟᱠᱟᱱᱟ ᱜᱟᱛᱮᱭᱟᱜ ᱥᱮᱫ᱾ ᱟᱫᱚ ᱢᱮᱱᱠᱷᱟᱱ ᱡᱟᱹᱥᱛᱤ ᱫᱚ ᱞᱟᱹᱴᱩ ᱦᱚᱲ ᱞᱟᱹᱜᱤᱫ ᱛᱟᱦᱮᱸ ᱠᱟᱱᱟ ᱭᱟ ᱯᱷᱤᱨ ᱠᱟᱹᱴᱤᱡ ᱜᱤᱫᱽᱨᱟᱹ ᱞᱟᱹᱜᱤᱫ? ᱮᱠᱮᱱ ᱵᱟᱥ ᱴᱨᱮᱱ ᱜᱮ ᱤᱧ ᱵᱩᱡᱷᱟᱹᱣ ᱠᱮᱫᱟ ᱵᱚᱞᱮ ᱱᱩᱠᱩ ᱠᱚ ᱫᱮᱡ ᱫᱟᱲᱮᱭᱟᱜᱼᱟ ᱱᱚᱣᱟ ᱴᱨᱮᱱ ᱨᱮ᱾ ᱛᱚ ᱚᱱᱟ ᱨᱮᱭᱟᱜ ᱜᱮ ᱱᱚᱜᱼᱚᱭ ᱱᱤᱛᱚᱜ ᱨᱟᱭᱤᱰ ᱞᱮ ᱦᱟᱛᱟᱣᱮᱫ ᱠᱟᱱᱟ᱾ ᱦᱟᱨ ᱵᱟᱨ ᱠᱷᱟᱹᱞᱤ ᱱᱩᱠᱩ ᱫᱚ ᱱᱤᱭᱟᱹ ᱨᱮᱜᱮ ᱠᱚ ᱫᱮᱡᱚᱜ ᱠᱟᱱᱟ, ᱠᱤᱭᱩᱸᱠᱤ ᱡᱟᱹᱥᱛᱤ ᱦᱚᱸ ᱵᱟᱠᱚ ᱞᱟᱹᱴᱩ ᱠᱟᱱᱟ, ᱛᱚ ᱠᱟᱹᱴᱤᱡ ᱦᱚᱸ ᱵᱟᱹᱱᱩᱜ ᱠᱚᱣᱟ᱾ ᱟᱨ ᱞᱮ ᱯᱟᱲᱟᱣ ᱮᱱᱟ ᱟᱞᱮ ᱫᱚ ᱢᱩᱪᱟᱹᱫ ᱩᱛᱟᱹᱨᱟ ᱥᱤᱴ ᱨᱮ᱾ ᱟᱫᱚ ᱟᱨ ᱱᱤᱛᱚᱜ ᱫᱚᱞᱮ ᱦᱮᱡ ᱟᱠᱟᱱᱟ ᱦᱚᱸᱜᱼᱚᱭ ᱱᱚᱣᱟ ᱡᱚᱢ, ᱢᱮᱛᱟᱜ ᱠᱟᱱᱟ ᱠᱚ ᱦᱟᱥᱢᱩᱠᱷ ᱵᱤᱥᱠᱤᱴ᱾ ᱛᱚ ᱱᱚᱣᱟ ᱡᱚᱢ ᱠᱟᱛᱮ ᱯᱩᱨᱟᱹ ᱢᱚᱪᱟ ᱠᱷᱚᱡ ᱫᱷᱩᱣᱟᱹ ᱩᱰᱩᱝᱚᱜᱼᱟ᱾ ᱤᱧ ᱫᱚ ᱵᱟᱹᱧ ᱧᱮᱞ ᱟᱠᱟᱫ ᱛᱟᱦᱮᱱᱟ, ᱥᱤᱵᱟᱝᱥ ᱵᱟᱹᱵᱩ ᱜᱮ ᱚᱱᱛᱮ ᱨᱮᱭ ᱧᱮᱞ ᱠᱮᱫ ᱛᱟᱞᱮᱭᱟ, ᱟᱫᱚᱭ ᱢᱮᱱᱫᱟᱹᱧ ᱡᱚᱢᱟ, ᱟᱫᱚ ᱚᱱᱮ ᱠᱤᱱ ᱡᱚᱡᱚᱢ ᱠᱟᱱᱟ, ᱟᱨ ᱚᱱᱮ ᱚᱱᱠᱟ ᱢᱚᱪᱟ ᱠᱷᱚᱡ ᱫᱷᱩᱣᱟᱹ ᱩᱰᱩᱝᱚᱜ ᱠᱟᱱᱟ᱾ ᱛᱤᱱ ᱠᱚᱨᱮ ᱠᱤᱱ ᱚᱱ ᱢᱟᱱ ᱟᱠᱟᱫ ᱛᱟᱦᱮᱱᱟ ᱱᱩᱠᱤᱱ, ᱛᱚ ᱚᱱᱟ ᱜᱮᱞᱮ ᱡᱚᱢ ᱞᱮᱜᱟ ᱦᱚᱪᱚ ᱠᱮᱫ ᱠᱤᱱᱟ᱾ ᱟᱨ ᱯᱷᱤᱨ ᱤᱱᱟᱹ ᱵᱟᱫ ᱚᱱᱛᱮ ᱨᱮ ᱵᱟᱞᱩᱱ ᱠᱤᱱ ᱯᱷᱩᱨᱟᱹᱣᱮ ᱠᱟᱱᱟ᱾ ᱥᱤᱢᱤ ᱵᱤᱴᱤ ᱫᱚᱭ ᱢᱮᱱᱫᱟ ᱵᱟᱹᱧ ᱯᱷᱩᱨᱟᱹᱣᱟ, ᱛᱚ ᱚᱱᱟᱛᱮ ᱩᱱᱤ ᱫᱚ ᱵᱟᱭ ᱯᱷᱩᱨᱟᱹᱣ ᱞᱮᱫᱟ᱾ ᱟᱨ ᱯᱷᱤᱨ ᱤᱱᱟᱹ ᱵᱟᱫ ᱨᱮ ᱛᱷᱚᱲᱟ ᱵᱚᱦᱩᱛ ᱥᱟᱢᱟᱱ ᱠᱚ ᱦᱟᱛᱟᱣ ᱦᱩᱭᱱᱟ᱾ ᱤᱨᱮᱡᱟᱨ, ᱤᱨᱮᱡᱟᱨ᱾ ᱟᱨ ᱤᱱᱟᱹ ᱵᱟᱫ ᱨᱮ ᱱᱚᱜᱼᱚᱭ ᱱᱤᱛᱚᱜ ᱫᱚᱠᱚ ᱡᱚᱢᱮᱫ ᱠᱟᱱᱟ ᱪᱟᱣᱢᱤᱱ᱾ ᱟᱨ ᱯᱷᱤᱨ ᱟᱹᱭᱩᱵ ᱪᱟᱵᱟᱭᱮᱱᱟ ᱯᱩᱨᱟᱹ᱾ ᱛᱚ ᱱᱤᱛᱚᱜ ᱫᱚ ᱚᱲᱟᱜ ᱫᱚᱞᱮ ᱨᱩᱣᱟᱹᱲ।